ᱨᱩᱝᱴᱟ ᱠᱳᱢᱯᱟᱱᱤ ᱦᱚᱲ ᱵᱟᱝ ᱠᱚ ᱥᱮᱴᱮᱨ ᱞᱮᱱᱟ ᱤᱪᱟᱹᱜ ᱜᱷᱩᱴᱩ ᱟᱱᱫᱚᱯᱩᱨ ᱛᱮ ᱡᱚᱱᱚᱥᱩᱬᱟᱱᱤ ᱞᱟᱹᱜᱤᱫ᱾ ᱛᱚ ᱱᱤᱛ ᱫᱷᱟᱹᱵᱤᱡ ᱛᱮᱦᱚᱸ ᱩᱱᱤᱭᱟᱜ ᱯᱨᱚᱫᱩᱥᱚᱱ ᱵᱳᱨᱰ ᱟᱜ ᱛᱟᱺᱜᱤ ᱨᱮ ᱢᱮᱱᱟᱜ ᱞᱮᱭᱟ᱾ ᱤᱧ ᱥᱟᱶᱛᱮ ᱟᱹᱰᱤᱜᱟᱱ ᱟᱨᱦᱚᱸ ᱢᱟᱹᱡᱷᱤ ᱦᱚᱯᱚᱱ ᱠᱚ ᱥᱟᱶᱛᱮ ᱱᱚᱣᱟ ᱯᱩᱨᱱᱟᱯᱩᱨᱱᱤ ᱯᱚᱧᱪᱟᱭᱮᱛ ᱨᱮ ᱡᱟᱦᱟᱸ ᱛᱤᱱᱟᱹᱜ ᱜᱮ ᱢᱮᱱᱟᱜ ᱠᱚ ᱯᱨᱚᱡᱟ ᱠᱚ ᱥᱟᱶᱛᱮ ᱯᱩᱨᱱᱟᱯᱩᱨᱱᱤ ᱯᱚᱧᱪᱟᱭᱮᱛ ᱡᱟᱯᱟᱜ ᱨᱤᱱ ᱡᱟᱦᱟᱸᱭ ᱜᱮ ᱢᱮᱱᱟᱜ ᱠᱚ ᱯᱨᱚᱡᱟ ᱠᱚ, ᱩᱱᱠᱩ ᱠᱚ ᱦᱮᱡ ᱟᱠᱟᱱᱟ ᱱᱚᱣᱟ ᱯᱨᱚᱫᱩᱥᱚᱱ ᱤᱫᱤ ᱠᱟᱛᱮ ᱯᱨᱚᱫᱩᱥᱚᱱ ᱵᱳᱨᱰ ᱴᱷᱮᱱ ᱟᱠᱚᱣᱟᱜ ᱢᱚᱛᱟᱢᱚᱛ, ᱱᱤᱡᱚᱥᱥᱚ ᱢᱚᱛᱟᱢᱚᱛ ᱩᱱᱤ ᱠᱚ ᱥᱮᱴᱮᱨ ᱟᱠᱟᱱᱟ᱾ ᱛᱚ ᱱᱤᱛᱚᱜ ᱫᱷᱟᱹᱵᱤᱡ ᱛᱮ ᱵᱟᱭ ᱦᱮᱡ ᱟᱠᱟᱱ ᱜᱮᱭᱟ ᱯᱨᱚᱫᱩᱥᱚᱱ ᱨᱤᱱᱤᱡ, ᱩᱱᱤ ᱵᱳᱨᱰ ᱨᱤᱱᱤᱡ ᱪᱤᱞᱤ ᱦᱚᱸ ᱵᱟᱠᱚ ᱦᱮᱡ ᱟᱠᱟᱱᱟ᱾ ᱛᱚ ᱚᱱᱟ ᱤᱫᱤ ᱠᱟᱛᱮ ᱟᱞᱮ ᱥᱮᱴᱮᱨ ᱟᱠᱟᱱᱟ᱾ ᱛᱚ ᱢᱚᱛᱟᱢᱚᱛ ᱞᱮ ᱮᱢ ᱠᱮᱭᱟ ᱦᱩᱱᱟᱹᱝ᱾ ᱛᱚ ᱤᱧᱟᱹᱜ ᱱᱤᱡᱚᱥᱥᱚ ᱢᱚᱛᱟᱢᱚᱛ ᱫᱚ ᱱᱚᱣᱟ ᱛᱟᱦᱮᱸ ᱠᱟᱱᱟ ᱡᱮ ᱛᱮᱦᱮᱧ ᱡᱩᱫᱤ ᱱᱚᱣᱟ ᱟᱹᱛᱩ ᱨᱮ, ᱱᱚᱣᱟ ᱮᱨᱤᱭᱟ ᱨᱮ ᱨᱩᱝᱴᱟ ᱠᱳᱢᱯᱟᱱᱤ ᱦᱩᱱᱟᱹᱝ ᱥᱴᱤᱞ ᱯᱞᱟᱱᱴ ᱮ ᱠᱚᱨᱟᱣ ᱠᱷᱟᱡ ᱫᱚ ᱟᱹᱰᱤ ᱜᱮ ᱵᱟᱝ ᱴᱷᱤᱠ ᱦᱩᱭᱩᱜᱼᱟ᱾ ᱡᱮᱢᱚᱱ ᱢᱮᱱᱫᱚ ᱫᱷᱩᱝᱜᱤᱭᱟᱹ ᱟᱹᱰᱤ ᱵᱟᱝ ᱴᱷᱤᱠ ᱚᱰᱚᱠᱚᱜᱼᱟ᱾ ᱚᱱᱟᱛᱮ ᱤᱧᱟᱹᱜ ᱵᱟᱹᱫᱽ ᱨᱮᱱᱟᱜ ᱡᱟᱦᱟᱸ ᱪᱟᱥ ᱡᱚᱢᱤ ᱛᱤᱧ ᱢᱮᱱᱟᱜᱼᱟ, ᱪᱟᱥ ᱠᱟᱛᱮ ᱵᱮᱥ ᱴᱷᱤᱠ ᱵᱟᱭ ᱦᱩᱭᱩᱜᱼᱟ᱾ ᱮᱠ, ᱫᱩᱭ ᱨᱮ ᱤᱧ ᱡᱟᱦᱟᱸ ᱜᱟᱰᱟ ᱨᱤᱧ ᱩᱢᱩᱜ ᱠᱟᱱᱟ, ᱡᱟᱦᱟᱸ ᱟᱦᱟᱨ ᱨᱤᱧ ᱩᱢᱩᱜ ᱠᱟᱱᱟ, ᱚᱱᱟ ᱩᱢᱩᱜ ᱫᱟᱜ ᱛᱤᱧ ᱠᱷᱟᱨᱟᱯᱚᱜᱼᱟ᱾ ᱫᱩᱭ ᱨᱮ ᱤᱧ ᱡᱟᱦᱟᱸ ᱛᱤᱧ ᱵᱟᱲᱜᱮ ᱨᱮ ᱪᱟᱥ ᱮᱫ, ᱚᱱᱟ ᱪᱟᱥ ᱨᱮᱱᱟᱜ ᱛᱤᱧ ᱡᱟᱦᱟᱸ ᱵᱮᱸᱜᱟᱲ ᱵᱤᱞᱟᱹᱛᱤ ᱡᱟᱦᱟᱸ ᱜᱤᱧ ᱪᱟᱥ ᱮᱫ, ᱚᱱᱟ ᱵᱮᱸᱜᱟᱲ ᱵᱤᱞᱟᱹᱛᱤ ᱵᱮᱥ ᱴᱷᱤᱠ ᱪᱟᱥ ᱛᱤᱧ ᱵᱟᱭ ᱦᱩᱭᱩᱜᱼᱟ᱾ ᱡᱩᱫᱤ ᱦᱩᱭᱩᱜ ᱨᱮᱦᱚᱸ ᱜᱮ ᱡᱚᱢ ᱩᱯᱚᱡᱳᱜᱤ ᱵᱟᱭ ᱦᱩᱭᱩᱜᱼᱟ᱾ ᱚᱱᱟ ᱢᱮᱱᱛᱮ ᱛᱮᱦᱮᱧ ᱤᱧ ᱞᱮᱠᱟ ᱯᱟᱞᱮᱱ ᱟᱨ ᱡᱟᱦᱟᱸ ᱠᱚ ᱦᱮᱡ ᱟᱠᱟᱱᱟ, ᱩᱱᱠᱩ ᱦᱚᱸ ᱯᱟᱞᱮᱱ ᱚᱱᱠᱟ ᱜᱮ ᱩᱭᱦᱟᱹᱨ ᱠᱟᱛᱮ ᱠᱚ ᱦᱮᱡ ᱟᱠᱟᱱᱟ ᱡᱮ ᱨᱩᱝᱴᱟ ᱠᱳᱢᱯᱟᱱᱤ ᱱᱚᱰᱮ ᱟᱞᱚ ᱦᱩᱭᱩᱜ ᱢᱟ᱾ ᱟᱨ ᱦᱩᱭᱮᱱ ᱠᱷᱟᱱ ᱫᱚ ᱤᱧ ᱡᱟᱦᱟᱸ ᱞᱮᱠᱟᱛᱤᱧ ᱟᱴᱠᱟᱨᱮᱜ ᱟᱹᱧ ᱦᱟᱸᱜ, ᱡᱮ ᱤᱧᱟᱹᱜ ᱪᱟᱥ ᱡᱚᱢᱤ ᱛᱤᱧ ᱵᱮᱥ ᱴᱷᱤᱠ ᱵᱟᱭ ᱦᱩᱭᱩᱜᱼᱟ, ᱤᱧᱟᱹᱜ ᱛᱤᱧ ᱩᱢᱩᱜ ᱫᱟᱜ ᱛᱤᱧ ᱠᱷᱟᱨᱟᱯᱚᱜᱼᱟ, ᱡᱚᱢ ᱧᱩ ᱫᱟᱜ ᱛᱤᱧ ᱠᱷᱟᱨᱟᱯᱚᱜᱼᱟ, ᱵᱟᱲᱜᱮ ᱨᱮ ᱫᱟᱨᱮ ᱫᱷᱤᱨᱤ ᱱᱟᱹᱲᱤ ᱡᱟᱦᱟᱸ ᱜᱮ ᱢᱮᱱᱟᱜ ᱡᱚᱛᱚ ᱛᱟᱞᱮ ᱠᱷᱟᱨᱟᱯᱚᱜᱼᱟ᱾ ᱚᱱᱠᱟ ᱯᱟᱞᱮ ᱠᱚ ᱩᱭᱦᱟᱹᱨ ᱟᱠᱟᱫ ᱩᱱᱠᱩ ᱦᱚᱸ ᱱᱟᱜ, ᱚᱱᱟ ᱡᱟᱭᱜᱟ ᱠᱚ ᱥᱮᱴᱮᱨ ᱟᱠᱟᱱᱟ᱾ ᱨᱩᱝᱴᱟ ᱦᱮᱡ ᱞᱮᱱᱠᱷᱟᱱ ᱟᱹᱰᱤ ᱚᱥᱩᱵᱤᱫᱷᱟ᱾ ᱴᱷᱤᱠ᱾ ᱵᱟᱝ ᱟᱫᱚ ᱟᱵᱚ ᱵᱟᱝ ᱩᱛᱟᱹᱨ ᱵᱟᱝ, ᱵᱟᱝ ᱩᱛᱟᱹᱨ᱾ ᱛᱮᱦᱮᱧ 21 ᱯᱷᱮᱵᱽᱨᱩᱣᱟᱨᱤ 2025 ᱦᱤᱞᱳᱜ ᱨᱟᱡᱽᱡᱚ ᱯᱨᱚᱫᱩᱥᱚᱱ ᱵᱳᱨᱰ ᱯᱟᱦᱴᱟ ᱠᱷᱚᱱ ᱤᱪᱟᱹᱜ ᱜᱷᱩᱴᱩ, ᱟᱱᱫᱚᱯᱩᱨ, ᱰᱟᱸᱰᱵᱩᱥ ᱮᱢᱟᱱ ᱡᱟᱭᱜᱟ ᱠᱚ ᱤᱫᱤ ᱠᱟᱛᱮᱫ ᱟᱱᱫᱚᱯᱩᱨ ᱟᱹᱛᱩ ᱨᱮ ᱡᱚᱱᱚ ᱥᱩᱬᱟᱬᱤ ᱞᱟᱹᱜᱤᱫ ᱱᱳᱴᱤᱥ ᱮ ᱞᱟᱜᱟᱣ ᱞᱮᱫᱼᱟ᱾ ᱟᱨ ᱚᱱᱟ ᱦᱤᱥᱟᱹᱵ ᱛᱮ ᱯᱩᱨᱱᱟᱯᱟᱱᱤ ᱜᱨᱟᱢ ᱯᱚᱧᱪᱟᱭᱮᱛ ᱨᱤᱱ ᱟᱱᱫᱚᱯᱩᱨ, ᱤᱪᱟᱹᱜ ᱜᱷᱩᱴᱩ, ᱰᱟᱸᱰᱵᱩᱥ ᱟᱨ ᱚᱱᱟ ᱟᱲᱮᱯᱟᱥᱮ ᱴᱚᱞᱟ ᱨᱤᱱ ᱦᱚᱲ ᱠᱚ ᱚᱱᱟ ᱟᱱᱫᱚᱯᱩᱨ ᱨᱮᱭᱟᱜ ᱯᱷᱩᱴᱵᱚᱞ ᱯᱩᱲᱤᱭᱟᱹ ᱨᱮᱠᱚ ᱡᱟᱣᱨᱟ ᱞᱮᱱᱟ, ᱡᱟᱦᱟᱸ ᱨᱮ ᱪᱮ ᱟᱠᱚᱣᱟᱜ ᱢᱚᱛᱟᱢᱚᱛ ᱠᱚ ᱮᱢᱟ ᱢᱮᱱᱛᱮ ᱠᱚ ᱥᱮᱴᱮᱨ ᱞᱮᱱᱟ᱾ ᱢᱮᱱᱠᱷᱟᱱ ᱨᱟᱡᱽᱡᱚ ᱯᱨᱚᱫᱩᱥᱚᱱ ᱵᱳᱨᱰ ᱚᱱᱟ ᱴᱷᱟᱶ ᱛᱮ ᱵᱟᱝ ᱮ ᱥᱮᱴᱮᱨ ᱞᱮᱱᱟ ᱪᱮ ᱟᱡᱨᱤᱱ ᱯᱚᱫᱟᱫᱷᱤᱠᱟᱨᱤ ᱦᱚᱸ ᱵᱟᱝ ᱠᱚ ᱥᱮᱴᱮᱨ ᱞᱮᱱᱟ᱾ ᱦᱚᱲ ᱠᱚ ᱥᱮᱛᱟᱜ 10ᱴᱟ ᱠᱷᱚᱱ 4ᱴᱟ ᱫᱷᱟᱹᱨᱤᱡ ᱚᱱᱟ ᱴᱷᱟᱶ ᱨᱮ ᱛᱟᱺᱜᱤ ᱠᱟᱛᱮᱫ ᱠᱚ ᱛᱟᱦᱮᱸ ᱠᱟᱱᱟ᱾ ᱢᱮᱱᱠᱷᱟᱱ ᱯᱨᱚᱥᱟᱥᱚᱱ ᱢᱤᱫᱴᱟᱝ ᱟᱢᱵᱩᱞᱟᱱᱥ ᱟᱨ ᱯᱷᱟᱭᱟᱨ ᱜᱟᱹᱰᱤ ᱵᱷᱮᱡᱟ ᱠᱟᱛᱮᱫ ᱟᱡᱟᱜ ᱫᱟᱭᱤᱛᱛᱚᱭ ᱪᱟᱵᱟ ᱠᱮᱜᱼᱟ᱾ ᱚᱱᱟ ᱴᱚᱴᱷᱟ ᱨᱤᱱ ᱦᱚᱲ ᱢᱚᱛᱟᱢᱚᱛ ᱮᱢ ᱞᱟᱹᱜᱤᱫ ᱥᱮᱴᱮᱨ ᱞᱮᱱ ᱦᱚᱲ ᱠᱚ ᱥᱤᱛᱩᱝ ᱨᱮ ᱛᱟᱺᱜᱤ ᱛᱟᱺᱜᱤ ᱛᱮ 4ᱴᱟ ᱛᱟᱭᱚᱢ ᱟᱠᱚ ᱚᱲᱟᱜ ᱛᱮᱠᱚ ᱨᱩᱣᱟᱹᱲ ᱟᱠᱟᱱᱟ᱾ ᱡᱚᱛᱚ ᱦᱚᱲ ᱜᱮᱯᱮ ᱵᱟᱲᱟᱭᱟ, ᱪᱟᱞᱟᱣᱮᱱ ᱵᱤᱡᱮᱰᱤ ᱥᱚᱨᱠᱟᱨ ᱠᱷᱚᱱ ᱜᱮ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱚᱝᱯᱩᱨ ᱵᱚᱱᱚᱛ ᱯᱩᱨᱱᱟᱯᱟᱱᱤ ᱯᱚᱧᱪᱟᱭᱮᱛ ᱟᱱᱫᱚᱯᱩᱨ ᱤᱪᱟᱹᱜ ᱜᱷᱩᱴᱩ ᱴᱚᱴᱷᱟ ᱨᱮ ᱨᱩᱝᱴᱟ ᱥᱴᱤᱞ ᱯᱞᱟᱱᱴ ᱵᱟᱹᱭᱥᱟᱹᱣ ᱞᱟᱹᱜᱤᱫ ᱥᱚᱨᱵᱷᱮ ᱠᱚ ᱮᱢᱟᱱ ᱠᱚᱭ ᱪᱟᱹᱞᱩ ᱟᱹᱜᱩ ᱞᱮᱫᱼᱟ᱾ ᱟᱨ ᱩᱱ ᱡᱚᱦᱚᱜ ᱠᱷᱚᱱ ᱜᱮ ᱚᱱᱟ ᱴᱚᱴᱷᱟ ᱨᱤᱱ ᱦᱚᱲ ᱚᱱᱟ ᱴᱚᱴᱷᱟ ᱨᱮ ᱥᱴᱤᱞ ᱯᱞᱟᱱᱴ ᱵᱟᱝ ᱠᱚ ᱵᱟᱹᱭᱥᱟᱹᱣ ᱦᱚᱪᱚᱣᱟᱜᱼᱟ ᱢᱮᱱᱛᱮ ᱠᱚ ᱵᱤᱨᱳᱫ ᱟᱹᱜᱩ ᱟᱠᱟᱫᱼᱟ᱾ ᱟᱨ ᱡᱚᱛᱚ ᱠᱷᱚᱱ ᱢᱟᱨᱟᱝ ᱠᱟᱛᱷᱟ, ᱚᱱᱟ ᱥᱩᱨ ᱨᱮ ᱰᱟᱸᱰᱵᱩᱥ ᱵᱟᱝᱢᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱟᱨ ᱟᱡᱟᱜ ᱥᱟᱫᱷᱚᱱ ᱴᱷᱟᱶ ᱠᱟᱹᱯᱤ ᱵᱩᱨᱩ, ᱟᱡᱟᱜ ᱵᱟᱭ ᱴᱷᱟᱶ ᱦᱚᱸ ᱯᱨᱚᱫᱩᱥᱚᱱᱚᱜᱼᱟ ᱢᱮᱱᱛᱮ, ᱟᱨ ᱥᱟᱶ ᱥᱟᱶᱛᱮ ᱚᱱᱟ ᱥᱩᱨ ᱨᱮ ᱛᱩᱯᱩᱫ ᱜᱩᱸᱰᱩᱨᱤᱭᱟᱹ ᱴᱟᱺᱰᱤ ᱦᱚᱸ ᱯᱨᱚᱫᱩᱥᱚᱱᱚᱜᱼᱟ ᱢᱮᱱᱛᱮ ᱚᱸᱰᱮ ᱥᱮᱴᱮᱨ ᱞᱮᱱ ᱦᱚᱲ ᱠᱚᱠᱚ ᱢᱮᱱ ᱦᱚᱪᱚ ᱟᱠᱟᱫᱼᱟ᱾ ᱛᱮᱦᱮᱧ ᱚᱱᱟ ᱠᱷᱟᱹᱛᱤᱨ ᱱᱟᱦᱟᱜ ᱢᱟᱱᱮ ᱱᱚᱰᱮ ᱞᱮ ᱡᱟᱨᱣᱟ ᱞᱮᱱᱟ ᱯᱟᱸᱪᱴᱤ ᱵᱞᱚᱠ ᱨᱮᱱ ᱦᱚᱲ, ᱢᱟᱱᱮ ᱳᱰᱤᱥᱟ ᱯᱨᱚᱫᱩᱥᱚᱱ ᱰᱤᱯᱟᱨᱴ ᱱᱟᱦᱟᱜ ᱛᱮᱦᱮᱧ ᱢᱚᱛᱟᱢᱚᱛᱮ ᱠᱩᱞᱤ ᱞᱮᱭᱟ ᱢᱮᱱᱛᱮ ᱱᱚᱰᱮ ᱟᱯᱮ ᱪᱮᱫ ᱯᱮ ᱮᱢᱟ ᱢᱚᱛᱟᱢᱚᱛ, ᱠᱳᱢᱯᱟᱱᱤ ᱯᱮ ᱦᱩᱭ ᱦᱚᱪᱚᱣᱟᱜᱼᱟ ᱪᱮ ᱵᱟᱯᱮ ᱦᱩᱭ ᱦᱚᱪᱚᱣᱟᱜᱼᱟ? ᱟᱫᱚ ᱟᱞᱮ ᱡᱟᱦᱟᱸ ᱜᱮᱞᱮ ᱦᱮᱡ ᱟᱠᱟᱱ ᱛᱟᱦᱮᱱ ᱯᱟᱸᱪᱴᱤ ᱯᱚᱧᱪᱟᱭᱮᱛ ᱨᱤᱱ ᱟᱨ ᱵᱞᱚᱠ ᱨᱤᱱ ᱦᱚᱲ, ᱩᱱᱠᱩ ᱡᱚᱛᱚ ᱦᱚᱲᱟᱜ ᱢᱚᱛᱟᱢᱚᱛ ᱛᱟᱦᱮᱸ ᱠᱟᱱᱟ ᱡᱮ ᱱᱚᱰᱮ ᱫᱚ ᱨᱩᱝᱴᱟ ᱠᱳᱢᱯᱟᱱᱤ ᱫᱚ ᱵᱟᱞᱮ ᱵᱟᱹᱭᱥᱟᱹᱣ ᱦᱚᱪᱚᱣᱟᱜᱼᱟ ᱟᱨ ᱵᱟᱞᱮ ᱦᱩᱭ ᱦᱚᱪᱚᱣᱟᱜᱼᱟ᱾ ᱛᱟᱨᱯᱚᱨᱮ ᱢᱮᱱ ᱠᱟᱛᱷᱟ ᱦᱩᱭᱩᱜ ᱠᱟᱱᱟ, ᱰᱟᱦᱟᱨᱰᱤ ᱰᱟᱸᱰᱵᱩᱥ ᱟᱹᱛᱩ ᱨᱮᱜᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱤᱥᱚᱢ ᱴᱷᱟᱶ᱾ ᱟᱨ ᱚᱸᱰᱮ ᱜᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱦᱤᱡᱩᱜ ᱠᱟᱱᱟ ᱟᱵᱚᱣᱟᱜ ᱢᱟᱱᱮ ᱢᱤᱫᱴᱟᱝ ᱛᱤᱨᱛᱷᱚ ᱥᱛᱷᱟᱱ ᱦᱤᱥᱟᱹᱵ ᱛᱮ᱾ ᱟᱨ ᱱᱤᱭᱟᱹ ᱥᱩᱨ ᱨᱮ ᱢᱮᱱᱟᱜᱼᱟ ᱜᱩᱞᱤ ᱜᱩᱸᱰᱩ ᱨᱮ, ᱡᱟᱦᱟᱸ ᱡᱮ ᱟᱵᱚ ᱵᱤᱨ ᱠᱚᱠᱚ ᱥᱚᱦᱤᱫ ᱟᱠᱟᱱᱟ, ᱱᱚᱣᱟ ᱢᱤᱫᱴᱟᱝ ᱳᱭᱛᱤᱦᱟᱥᱤᱠ ᱡᱟᱭᱜᱟ᱾ ᱛᱮᱦᱮᱧ ᱡᱩᱫᱤ ᱱᱚᱰᱮ ᱠᱟᱹᱨᱠᱷᱟᱱᱟ ᱦᱩᱭᱩᱜᱼᱟ, ᱮᱱᱠᱷᱟᱱ ᱱᱚᱣᱟ ᱟᱵᱚᱣᱟᱜ ᱳᱭᱛᱤᱦᱟᱥᱤᱠ ᱡᱟᱭᱜᱟ ᱟᱨ ᱜᱩᱨᱩ ᱜᱚᱢᱠᱮᱭᱟᱜ ᱫᱚᱨᱥᱚᱱ ᱥᱛᱷᱟᱱ ᱡᱚᱛᱚᱣᱟᱜ ᱪᱟᱵᱟᱜᱼᱟ᱾ ᱟᱨ ᱟᱵᱚᱣᱟᱜ ᱨᱟᱭᱨᱤᱛ, ᱟᱹᱨᱤᱪᱟᱹᱞᱤ ᱟᱨ ᱮᱱᱮᱡ ᱥᱮᱨᱮᱧ ᱡᱚᱛᱚᱣᱟᱜ ᱜᱮ ᱢᱟᱞᱚᱴᱚᱜᱼᱟ, ᱡᱚᱛᱚᱣᱟᱜ ᱜᱮ ᱪᱟᱵᱟ ᱩᱛᱟᱹᱨᱚᱜᱼᱟ ᱟᱨ ᱟᱵᱚ ᱥᱟᱱᱛᱟᱲ ᱡᱟᱹᱛᱤᱭᱟᱜ ᱩᱯᱨᱩᱢ ᱜᱮ ᱟᱫᱚᱜᱼᱟ᱾ ᱚᱱᱟ ᱢᱮᱱᱛᱮ ᱟᱞᱮ ᱡᱳᱨᱫᱟᱨ ᱞᱮ ᱵᱤᱨᱳᱫᱷᱮᱜᱼᱟ ᱟᱨ ᱡᱮ ᱱᱚᱰᱮ ᱠᱷᱚᱱ ᱫᱚ ᱨᱩᱝᱴᱟ ᱠᱳᱢᱯᱟᱱᱤ ᱦᱟᱴᱟᱣ ᱩᱛᱟᱹᱨᱚᱜ ᱢᱟᱭ᱾ ᱟᱨ ᱛᱮᱦᱮᱧ ᱡᱟᱭᱦᱳᱠ, ᱱᱤᱭᱟᱹ ᱦᱟᱹᱞᱤ ᱨᱮ 17 ᱛᱟᱹᱨᱤᱠᱷ ᱨᱮᱞᱤ ᱛᱟᱦᱮᱸ ᱠᱟᱱᱟ, ᱚᱸᱰᱮ ᱵᱟᱝ ᱫᱚ ᱧᱮᱞ ᱠᱟᱛᱮ ᱜᱮ ᱵᱚᱨᱚᱭᱮᱱᱟ ᱠᱚ ᱩᱱᱠᱩ ᱵᱳᱨᱰ ᱵᱟᱞᱟ, ᱛᱮᱦᱮᱧ ᱫᱚ ᱵᱟᱠᱚ ᱦᱮᱡ ᱞᱮᱱᱟ᱾ ᱟᱪᱪᱷᱟ, ᱟᱫᱚ ᱟᱞᱮ ᱞᱮ ᱴᱷᱤᱠᱟᱹᱭᱟ ᱡᱮ ᱱᱚᱣᱟ ᱠᱷᱚᱱ ᱜᱮ ᱴᱷᱤᱠᱟᱹᱜ ᱠᱟᱱᱟ ᱳᱰᱤᱥᱟ ᱜᱚᱵᱷᱢᱮᱱᱴ ᱢᱟᱱᱮ ᱱᱚᱰᱮ ᱫᱚ ᱨᱩᱝᱴᱟ ᱠᱳᱢᱯᱟᱱᱤ ᱫᱚ ᱟᱨ ᱵᱟᱭ ᱵᱟᱹᱭᱥᱟᱹᱣ ᱫᱟᱲᱮᱭᱟᱜᱼᱟ᱾ ᱟᱞᱮᱭᱟᱜ ᱡᱩᱢᱤᱫ, ᱮᱠᱛᱟ ᱟᱨ ᱡᱚᱛᱚᱣᱟᱜ ᱛᱮ, ᱚᱞ ᱛᱮ, ᱨᱚᱲ ᱛᱮ, ᱟᱭᱤᱱ ᱠᱟᱹᱱᱩᱱ ᱛᱮ ᱡᱚᱛᱚᱣᱟᱜ ᱛᱮᱞᱮ ᱜᱷᱮᱨᱟᱣ ᱠᱮᱫᱮᱭᱟ ᱢᱮᱱᱛᱮ ᱞᱮ ᱵᱷᱟᱹᱵᱤᱭᱮᱜᱼᱟ᱾ ᱟᱨ ᱛᱮᱦᱮᱧ ᱠᱷᱚᱱ ᱨᱩᱝᱴᱟ ᱠᱳᱢᱯᱟᱱᱤ ᱱᱚᱰᱮ ᱠᱷᱚᱱ ᱫᱚᱭ ᱩᱴᱷᱟᱹᱣ ᱥᱟᱦᱟ ᱩᱛᱟᱹᱨᱚᱜ ᱢᱟ᱾ ଓଡ଼ିଶା ରାଜ୍ୟ ପ୍ରଦୂଷଣ ବୋର୍ଡ ଭୁବନେଶ୍ୱର ᱟᱨ ଓଡ଼ିଶା ରାଜ୍ୟ ପ୍ରଦୂଷଣ ବୋର୍ଡ ବାଲେଶ୍ୱର ଶାଖା ଦ୍ୱାରା ରୁଙ୍ଗଟା ᱠᱳᱢᱯᱟᱱᱤ ᱯᱨᱚᱛᱤᱥᱴᱷᱟ ᱞᱟᱹᱜᱤᱫ ᱯᱚᱨᱤᱵᱮᱥ ᱵᱤᱵᱷᱟᱜᱽ ᱠᱷᱚᱱ ᱡᱟᱦᱟᱸ ᱡᱚᱱᱚᱥᱩᱱᱟᱬᱤ ᱦᱩᱭᱩᱜ ᱠᱟᱛᱷᱟ ᱴᱷᱟᱹᱣᱠᱟᱹ ᱞᱮᱱ, ᱡᱚᱱᱚᱥᱩᱱᱟᱬᱤ ᱴᱷᱟᱹᱣᱠᱟᱹ ᱞᱮᱱ ᱛᱟᱦᱮᱸᱫ ᱵᱟ ᱯᱟᱵᱽᱞᱤᱠ ᱦᱤᱭᱟᱨᱤᱝ ᱴᱷᱟᱹᱣᱠᱟᱹ ᱞᱮᱱ ᱛᱟᱦᱮᱸᱫ, ᱫᱤᱱᱚ 10ᱴᱟ ᱠᱷᱚᱱ ᱛᱟᱦᱮᱸ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱟᱞᱮ ᱰᱟᱸᱰᱵᱳᱥ, ᱠᱟᱱᱴᱟᱵᱚᱱᱤ ᱟᱨ ᱤᱪᱟᱹᱜ ᱜᱷᱩᱴᱩ ᱥᱟᱱᱟᱢ ᱟᱭᱢᱟ ᱵᱚᱭᱦᱟ ᱵᱩᱦᱤᱱ ᱠᱚ ᱥᱟᱶᱛᱮ ᱥᱚᱨᱯᱚᱧᱪ ᱢᱚᱦᱳᱫᱚᱭ ᱦᱚᱸ ᱦᱮᱡ ᱟᱠᱟᱱᱟᱭ᱾ ᱟᱨ ᱱᱚᱰᱮ ᱥᱟᱹᱢᱤᱞ ᱢᱮᱱᱟᱜ ᱞᱮᱭᱟ, ᱱᱤᱛ ᱫᱷᱟᱹᱵᱤᱡ ᱦᱚᱸ ᱢᱮᱱᱟᱜ ᱞᱮᱭᱟ᱾ ᱮᱱᱟᱝ 10 ᱵᱟᱡᱟ ᱠᱷᱚᱱ ᱱᱤᱛᱚᱜ 2-2:30 ᱵᱟᱡᱟ ᱦᱩᱭᱩᱜ ᱠᱟᱱ ᱨᱮᱦᱚᱸ ᱠᱳᱱᱳᱥᱤ ᱯᱨᱚᱫᱩᱥᱚᱱ ᱵᱤᱵᱷᱟᱜᱽ ᱨᱤᱱ ᱚᱠᱚᱭ ᱚᱯᱷᱤᱥᱟᱨ ᱠᱤᱢᱵᱟ ᱠᱚᱨᱢᱚᱪᱟᱨᱤ ᱠᱤᱢᱵᱟ ᱛᱟᱝᱠᱚᱨ ᱥᱟᱠᱷᱟ ᱵᱟᱞᱮᱥᱚᱨ ᱨᱤᱱ ᱠᱤᱢᱵᱟ ᱱᱚᱰᱮᱱ ᱠᱚ ᱟᱧᱪᱚᱞᱤᱠ ᱚᱫᱷᱤᱠᱟᱨᱤ ᱵᱟ ᱵᱟᱵᱚᱱᱜᱷᱟᱴ ᱥᱟᱵ ᱰᱤᱵᱷᱤᱡᱚᱱᱟᱞ ᱠᱳᱱᱳᱥᱤ ᱚᱫᱷᱤᱠᱟᱨᱤ ᱵᱟᱠᱚ ᱦᱮᱡ ᱟᱠᱟᱱᱟ᱾ ᱛᱚ ᱱᱚᱣᱟ ᱟᱹᱰᱤ ᱫᱩᱠ ᱵᱩᱡᱷᱟᱹᱜ ᱠᱟᱱᱟ ᱡᱮ ᱟᱞᱮ ᱟᱹᱫᱤᱵᱟᱹᱥᱤ ᱡᱩᱫᱤ ᱯᱮ ᱱᱳᱴᱤᱥ ᱞᱮᱫ ᱞᱮᱭᱟ, ᱡᱩᱫᱤ ᱠᱮᱱᱥᱮᱞ ᱟᱠᱟᱱᱟ, ᱮᱱᱠᱷᱟᱱ 72 ᱜᱷᱚᱱᱴᱟ ᱢᱟᱲᱟᱝ ᱨᱮ ᱟᱨ ᱫᱚᱦᱲᱟ ᱯᱩᱱᱚᱨᱵᱟᱨ ᱯᱮᱯᱟᱨ ᱨᱮ ᱠᱤᱢᱵᱟ ᱢᱤᱰᱤᱭᱟ ᱫᱟᱨᱟ ᱯᱮ ᱚᱵᱚᱜᱚᱛ ᱞᱮᱭᱟ, ᱵᱟᱝᱠᱷᱟᱱ ᱮᱡᱽ ᱯᱟᱨ ᱱᱳᱴᱤᱯᱷᱤᱠᱮᱥᱚᱱ ᱡᱟᱦᱟᱸᱭ ᱥᱚᱨᱯᱚᱧᱪ ᱢᱚᱦᱳᱫᱚᱭ ᱦᱩᱱᱟᱹᱝ ᱯᱮ ᱱᱳᱴᱤᱯᱷᱤᱠᱮᱥᱚᱱ ᱯᱮ ᱡᱚᱲᱟ, ᱵᱤᱜᱽᱜᱟᱯᱚᱱ ᱮᱢᱟᱭᱟ ᱯᱮ, ᱱᱚᱣᱟ ᱫᱚ ᱠᱮᱱᱥᱮᱞ ᱮᱱᱟ ᱢᱮᱱᱛᱮ, ᱵᱤᱜᱽᱜᱟᱯᱚᱱ ᱦᱚᱸ ᱠᱮᱱᱥᱮᱞ ᱮᱱᱟ ᱢᱮᱱᱛᱮ, ᱠᱤᱱᱛᱩ ᱚᱱᱟ ᱱᱤᱛᱚᱜ ᱯᱚᱨᱡᱚᱱᱛᱚ ᱵᱟᱠᱚ ᱡᱚᱲᱟᱣ ᱟᱠᱟᱫ ᱵᱚᱱᱟ᱾ ᱚᱱᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱛᱚ ᱱᱚᱣᱟ ᱫᱚ ᱱᱚᱰᱮ ᱠᱷᱚᱱ ᱵᱟᱲᱟᱭᱚᱜ ᱠᱟᱱᱟ ᱡᱮ ᱱᱚᱣᱟ ᱡᱟᱦᱟᱸ ᱪᱟᱞᱟᱣᱮᱱ 17/2/2025 ᱛᱟᱹᱨᱤᱠᱷ ᱡᱟᱦᱟᱸ ᱨᱟᱸᱜᱟᱣᱱᱟ ᱨᱟᱹᱞᱤ ᱞᱮ ᱥᱟᱡᱟᱣ ᱞᱮᱜᱼᱟ, ᱰᱟᱸᱰᱵᱳᱥ ᱜᱩᱨᱩ ᱜᱚᱢᱠᱮ ᱡᱟᱱᱟᱢ ᱟᱹᱛᱩ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱡᱟᱦᱟᱸ ᱨᱟᱸᱜᱟᱣᱱᱟ ᱨᱟᱹᱞᱤ ᱫᱤᱨᱜᱷᱚ 5 ᱠᱤᱞᱳᱢᱤᱴᱟᱨ ᱛᱟᱲᱟᱢ ᱛᱮᱞᱮ ᱪᱟᱞᱟᱣ ᱞᱮᱱ ᱛᱟᱦᱮᱸ ᱥᱟᱵ ᱠᱚᱞᱮᱠᱴᱚᱨ ᱚᱯᱷᱤᱥ ᱴᱷᱮᱱ, ᱚᱱᱟ ᱨᱟᱸᱜᱟᱣᱱᱟ ᱨᱟᱹᱞᱤ ᱨᱮᱭᱟᱜ ᱛᱟᱠᱮᱨ ᱡᱟᱦᱟᱸ ᱨᱟᱭᱨᱚᱝᱯᱩᱨ ᱠᱷᱚᱱ ᱨᱟᱭᱥᱤᱱᱟ ᱫᱷᱟᱹᱵᱤᱡ ᱥᱮᱴᱮᱨ ᱟᱠᱟᱱᱟ, ᱚᱱᱟ ᱱᱤᱛᱚᱜ ᱠᱩᱨᱥᱤ ᱛᱟᱠᱚ ᱰᱟᱜᱽᱢᱟᱜᱚᱜ ᱠᱟᱱᱟ, ᱦᱤᱞᱟᱹᱣ ᱟᱠᱟᱱᱟ᱾ ᱛᱚ ᱱᱚᱰᱮ ᱠᱷᱚᱱ ᱴᱷᱤᱠᱟᱹᱜ ᱠᱟᱱᱟ ᱡᱟᱦᱟᱸ ᱱᱚᱣᱟ ᱵᱚᱸᱜᱟ ᱵᱩᱨᱩ ᱠᱚᱣᱟᱜ ᱛᱷᱩᱢ ᱢᱮᱱᱟᱜᱼᱟ, ᱯᱚᱱᱰᱤᱛ ᱜᱩᱨᱩ ᱜᱚᱢᱠᱮᱭᱟᱜ ᱛᱷᱩᱢ ᱢᱮᱱᱟᱜᱼᱟ, ᱡᱟᱦᱟᱸ ᱡᱤᱭᱟᱹᱛ ᱵᱤᱨ ᱠᱚᱣᱟᱜ ᱛᱷᱩᱢ ᱢᱮᱱᱟᱜᱼᱟ, ᱫᱟᱲᱮ ᱢᱮᱱᱟᱜᱼᱟ, ᱟᱸᱫᱮ ᱠᱚ ᱮᱢᱟ ᱠᱟᱜ ᱞᱮᱭᱟ᱾ ᱱᱚᱰᱮ ᱫᱚ ᱨᱩᱝᱴᱟ ᱠᱳᱢᱯᱟᱱᱤ ᱫᱚ ᱱᱚᱰᱮ ᱫᱚ ᱴᱨᱟᱦᱟ ᱜᱮ ᱵᱟᱭ ᱴᱨᱟᱦᱟ ᱫᱟᱲᱮᱭᱟᱜᱼᱟ᱾ ᱦᱚᱭ ᱵᱟᱹᱨᱰᱩ ᱞᱮᱠᱟ ᱱᱚᱰᱮ ᱠᱷᱚᱱ ᱫᱚ ᱚᱴᱟᱝ ᱪᱟᱞᱟᱜᱼᱟ᱾ ᱯᱟᱺᱰᱩ ᱥᱟᱠᱟᱢ ᱡᱟᱦᱟᱸ ᱞᱮᱠᱟ ᱫᱟᱨᱮ ᱠᱷᱚᱱ ᱧᱩᱨᱩᱜ ᱠᱟᱛᱮ ᱚᱴᱟᱝ ᱪᱟᱞᱟᱜᱼᱟ, ᱱᱚᱰᱮ ᱫᱚ ᱨᱩᱝᱴᱟ ᱠᱳᱢᱯᱟᱱᱤ ᱴᱨᱟᱦᱟ ᱜᱮ ᱵᱟᱭ ᱴᱨᱟᱦᱟ ᱫᱟᱲᱮᱭᱟᱜᱼᱟ᱾ ᱟᱫᱚ ᱚᱱᱟ ᱫᱚ ᱛᱮᱦᱮᱧ ᱱᱚᱰᱮ ᱠᱷᱚᱱ ᱵᱟᱲᱟᱭᱚᱜ ᱠᱟᱱᱟ, ᱡᱟᱦᱟᱸ ᱛᱮᱦᱮᱧ ᱱᱚᱣᱟ ᱟᱹᱫᱤᱵᱟᱹᱥᱤ ᱠᱚᱣᱟᱜ ᱡᱩᱢᱤᱫ ᱮᱠᱛᱟ ᱧᱮᱞ ᱠᱟᱛᱮ ᱵᱟᱲᱟᱭᱮᱱᱟ ᱡᱮ ᱨᱩᱝᱴᱟ ᱠᱳᱢᱯᱟᱱᱤ ᱵᱚᱛᱚᱨ ᱮᱱᱟᱭ ᱟᱨ ᱱᱚᱣᱟ ᱫᱚ ᱟᱹᱫᱤᱵᱟᱹᱥᱤ ᱠᱚᱣᱟᱜ ᱡᱤᱛ ᱦᱩᱭ ᱟᱠᱟᱱᱟ᱾ ᱟᱫᱚ ᱛᱮᱦᱮᱧ ᱫᱚ ᱚᱱᱟ ᱟᱹᱫᱤᱵᱟᱹᱥᱤ ᱮᱠᱛᱟ ᱡᱤᱛ ᱦᱩᱭ ᱟᱠᱟᱱᱟ, ᱱᱚᱣᱟ ᱥᱚᱢᱟᱡᱽ ᱨᱮᱭᱟᱜ ᱡᱤᱛ ᱦᱩᱭ ᱟᱠᱟᱱᱟ, ᱱᱚᱣᱟ ᱥᱟᱶᱛᱟ ᱨᱮᱭᱟᱜ ᱡᱤᱛ ᱦᱩᱭ ᱟᱠᱟᱱᱟ, ᱱᱚᱣᱟ ᱡᱟᱹᱛᱤ ᱫᱷᱚᱨᱚᱢ ᱯᱟᱹᱨᱥᱤ ᱨᱮᱭᱟᱜ ᱡᱤᱛ ᱡᱤᱛᱠᱟᱹᱨ ᱟᱠᱟᱱ ᱢᱮᱱᱛᱮ ᱱᱚᱣᱟ ᱵᱚᱸᱜᱟ ᱵᱩᱨᱩ ᱥᱟᱶᱛᱮ ᱱᱚᱣᱟ ᱡᱤᱭᱟᱹᱛ ᱵᱤᱨ ᱠᱚᱣᱟᱜ ᱡᱤᱛ ᱦᱩᱭ ᱟᱠᱟᱱᱟ, ᱜᱩᱨᱩ ᱜᱚᱢᱠᱮᱭᱟᱜ ᱡᱤᱛ ᱦᱩᱭ ᱟᱠᱟᱱᱟ, ᱱᱚᱣᱟ ᱚᱧᱪᱚᱞ ᱨᱮᱱ ᱟᱹᱫᱤᱵᱟᱹᱥᱤ ᱠᱚᱣᱟᱜ ᱡᱤᱛ ᱦᱩᱭ ᱟᱠᱟᱱᱟ᱾ ᱚᱱᱟ ᱴᱚᱴᱷᱟ ᱨᱮ ᱥᱴᱤᱞ ᱯᱞᱟᱱᱴ ᱵᱟᱹᱭᱥᱟᱹᱣ ᱞᱮᱱᱠᱷᱟᱱ ᱟᱵᱚ ᱡᱟᱦᱟᱸᱭ ᱟᱹᱜᱤᱞ ᱦᱟᱯᱲᱟᱢ ᱠᱚᱣᱟᱜ ᱯᱩᱱᱟᱹᱭ ᱴᱷᱟᱶ ᱰᱟᱢᱟᱰᱩᱵᱩᱞᱚᱜᱼᱟ ᱢᱮᱱᱛᱮ ᱦᱚᱸᱠᱚ ᱢᱮᱱ ᱦᱚᱪᱚ ᱟᱠᱟᱫᱼᱟ᱾ ᱚᱱᱟ ᱥᱟᱶ ᱥᱟᱶᱛᱮ ᱚᱱᱟ ᱴᱚᱴᱷᱟ ᱨᱮ ᱡᱟᱦᱟᱸ ᱛᱤᱱᱟᱹᱜ ᱪᱟᱥᱵᱟᱥ ᱦᱩᱭᱩᱜ ᱠᱟᱱᱟ, ᱚᱱᱟ ᱠᱚᱦᱚᱸ ᱵᱟᱝ ᱦᱩᱭᱩᱜᱼᱟ᱾ ᱡᱟᱦᱟᱸ ᱛᱩᱯᱩᱱ ᱴᱷᱟᱶ, ᱩᱢᱩᱜ ᱴᱷᱟᱶ ᱮᱢᱟᱱ ᱠᱚᱦᱚᱸ ᱱᱚᱥᱴᱚᱜᱼᱟ ᱢᱮᱱᱛᱮ ᱚᱸᱰᱮ ᱥᱮᱴᱮᱨ ᱞᱮᱱ ᱦᱚᱲ ᱠᱚᱠᱚ ᱢᱮᱱ ᱦᱚᱪᱚ ᱟᱠᱟᱫᱼᱟ᱾ ᱟᱨ ᱚᱸᱰᱮ ᱥᱮᱴᱮᱨ ᱞᱮᱱ ᱡᱚᱛᱚ ᱦᱚᱲ ᱜᱮᱠᱚ ᱢᱮᱱ ᱦᱚᱪᱚ ᱟᱠᱟᱫᱼᱟ ᱡᱮ ᱨᱩᱝᱴᱟ ᱥᱴᱤᱞ ᱯᱞᱟᱱᱴ ᱱᱚᱣᱟ ᱴᱚᱴᱷᱟ ᱨᱮ ᱟᱞᱮ ᱞᱮ ᱵᱤᱨᱳᱫᱷ ᱜᱮᱭᱟ᱾ ᱚᱱᱟ ᱵᱚᱫᱚᱞ ᱛᱮ ᱠᱨᱤᱥᱤ ᱵᱷᱤᱛᱛᱤᱠ ᱯᱞᱟᱱᱴ ᱵᱟᱹᱭᱥᱟᱹᱣ ᱞᱮᱱᱠᱷᱟᱱ ᱟᱞᱮ ᱞᱮ ᱥᱚᱢᱚᱨᱛᱷᱚᱱᱟ ᱟᱨ ᱚᱸᱰᱮ ᱟᱞᱮ ᱵᱟᱨ ᱯᱩᱭᱥᱟᱹ ᱦᱚᱸᱞᱮ ᱟᱨᱡᱟᱣ ᱫᱟᱲᱮᱭᱟᱜᱼᱟ ᱠᱚ ᱢᱮᱱ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱪᱷᱚᱞᱚᱠ ᱜᱮᱵᱚ ᱧᱮᱞ ᱞᱮᱜᱮ᱾ ᱛᱮᱦᱮᱧ ᱫᱚ ᱜᱚᱢᱠᱮ ᱱᱚᱝᱠᱟ ᱦᱩᱭ ᱞᱮᱱ ᱛᱟᱦᱮᱸᱫ, ᱟᱵᱚ ᱱᱚᱣᱟ ᱯᱨᱚᱫᱩᱥᱚᱱ ᱵᱳᱨᱰ ᱛᱮᱦᱮᱧ ᱱᱳᱴᱤᱥ ᱮᱢ ᱞᱮᱫ ᱛᱟᱦᱮᱸᱫ 9/1/2025 ᱨᱮ, ᱡᱮ ᱟᱱᱚᱱᱫᱚᱯᱩᱨ, ᱠᱟᱱᱴᱟᱵᱚᱱᱤ ᱟᱨ ᱰᱟᱱᱰᱵᱳᱥ ᱤᱫᱤ ᱠᱟᱛᱮ ᱢᱤᱫᱴᱟᱝ ᱥᱴᱤᱞ ᱯᱞᱟᱱᱴ ᱦᱩᱭᱩᱜᱼᱟ ᱢᱮᱱᱛᱮ ᱡᱟᱦᱟᱸᱭ ᱢᱮᱱ ᱟᱠᱟᱫᱼᱟ᱾ ᱛᱚ ᱚᱱᱟ ᱤᱫᱤ ᱠᱟᱛᱮ ᱚᱸᱰᱮ ᱯᱨᱚᱫᱩᱥᱚᱱ ᱵᱤᱵᱷᱟᱜᱽ ᱢᱤᱫᱴᱟᱝ ᱱᱳᱴᱤᱥ ᱮᱢ ᱟᱠᱟᱫ ᱛᱟᱦᱮᱸᱫ ᱡᱮ ᱟᱯᱮᱭᱟᱜ ᱱᱤᱡᱚᱥᱥᱚ ᱢᱚᱛᱟᱢᱚᱛ ᱯᱮ ᱮᱢ ᱫᱟᱲᱮᱭᱟᱜᱼᱟ᱾ ᱛᱚ ᱟᱹᱞᱤᱧ ᱫᱚ ᱚᱸᱰᱮ ᱱᱚᱝᱠᱟ ᱦᱮᱡ ᱟᱠᱟᱱ ᱛᱟᱦᱮᱸᱱ, ᱱᱤᱡᱚᱥᱥᱚ ᱢᱚᱛᱟᱢᱚᱛ ᱮᱢ ᱦᱮᱡ ᱟᱠᱟᱱ ᱛᱟᱦᱮᱸᱫ᱾ ᱛᱚ ᱱᱤᱛᱚᱜ ᱯᱨᱟᱭ ᱚᱱᱩᱢᱟᱱᱤᱠ ᱟᱹᱵᱤᱱᱟᱜ 2:30ᱴᱟ ᱦᱩᱭᱩᱜ ᱠᱟᱱ ᱜᱮᱭᱟ᱾ ᱛᱚ ᱛᱚ ᱱᱤᱛ ᱫᱷᱟᱹᱵᱤᱡ ᱛᱮᱦᱚᱸ ᱩᱱᱤᱭᱟᱜ ᱯᱨᱚᱫᱩᱥᱚᱱ ᱵᱳᱨᱰᱟᱜ ᱛᱟᱺᱜᱤ ᱨᱮ ᱢᱮᱱᱟᱜ ᱞᱮᱭᱟ᱾ ᱤᱧ ᱥᱟᱶᱛᱮ ᱟᱹᱰᱤᱜᱟᱱ ᱟᱨᱦᱚᱸ ᱢᱟᱹᱡᱷᱤ ᱦᱚᱯᱚᱱ ᱠᱚ ᱥᱟᱶᱛᱮ ᱱᱚᱣᱟ ᱯᱩᱨᱱᱟᱯᱩᱨᱱᱤ ᱯᱚᱧᱪᱟᱭᱮᱛ ᱨᱮ ᱡᱟᱦᱟᱸ ᱛᱤᱱᱟᱹᱜ ᱜᱮ ᱢᱮᱱᱟᱜ ᱠᱚ ᱯᱨᱚᱡᱟ ᱠᱚ ᱥᱟᱶᱛᱮ ᱯᱩᱨᱱᱟᱯᱩᱨᱱᱤ ᱯᱚᱧᱪᱟᱭᱮᱛ ᱡᱟᱯᱟᱜ ᱨᱮᱱ ᱡᱟᱦᱟᱸᱭ ᱜᱮ ᱢᱮᱱᱟᱜ ᱠᱚ ᱯᱨᱚᱡᱟ ᱠᱚ, ᱩᱱᱠᱩ ᱠᱚ ᱦᱮᱡ ᱟᱠᱟᱱᱟ ᱱᱚᱣᱟ ᱯᱨᱚᱫᱩᱥᱚᱱ ᱤᱫᱤ ᱠᱟᱛᱮ ᱯᱨᱚᱫᱩᱥᱚᱱ ᱵᱳᱨᱰ ᱴᱷᱮᱱ ᱟᱠᱚᱣᱟᱜ ᱢᱚᱛᱟᱢᱚᱛ, ᱱᱤᱡᱚᱥᱥᱚ ᱢᱚᱛᱟᱢᱚᱛ ᱩᱱᱤ ᱠᱚ ᱥᱮᱴᱮᱨ ᱟᱠᱟᱱᱟ᱾ ᱛᱚ ᱱᱤᱛᱚᱜ ᱫᱷᱟᱹᱵᱤᱡ ᱛᱮ ᱵᱟᱭ ᱦᱮᱡ ᱟᱠᱟᱱ ᱜᱮᱭᱟ ᱯᱨᱚᱫᱩᱥᱚᱱ ᱨᱤᱱᱤᱡ, ᱩᱱᱤ ᱵᱳᱨᱰ ᱨᱤᱱᱤᱡ ᱪᱤᱞᱤ ᱦᱚᱸ ᱵᱟᱠᱚ ᱦᱮᱡ ᱟᱠᱟᱱᱟ᱾ ᱛᱚ ᱚᱱᱟ ᱤᱫᱤ ᱠᱟᱛᱮ ᱟᱞᱮ ᱥᱮᱴᱮᱨ ᱟᱠᱟᱱᱟ᱾ ᱛᱚ ᱢᱚᱛᱟᱢᱚᱛ ᱞᱮ ᱮᱢ ᱠᱮᱭᱟ ᱦᱩᱱᱟᱹᱝ᱾ ᱛᱚ ᱤᱧᱟᱹᱜ ᱱᱤᱡᱚᱥᱥᱚ ᱢᱚᱛᱟᱢᱚᱛ ᱫᱚ ᱱᱚᱣᱟ ᱛᱟᱦᱮᱸ ᱠᱟᱱᱟ ᱡᱮ ᱛᱮᱦᱮᱧ ᱡᱩᱫᱤ ᱱᱚᱣᱟ ᱟᱹᱛᱩ ᱨᱮ, ᱱᱚᱣᱟ ᱮᱨᱤᱭᱟ ᱨᱮ ᱨᱩᱝᱴᱟ ᱠᱳᱢᱯᱟᱱᱤ ᱦᱩᱱᱟᱹᱝ ᱥᱴᱤᱞ ᱯᱞᱟᱱᱴ ᱮ ᱠᱚᱨᱟᱣ ᱠᱷᱟᱡ ᱫᱚ ᱟᱹᱰᱤ ᱜᱮ ᱵᱟᱝ ᱴᱷᱤᱠ ᱦᱩᱭᱩᱜᱼᱟ᱾ ᱡᱮᱢᱚᱱ ᱢᱮᱱᱫᱚ ᱫᱷᱩᱝᱜᱤᱭᱟᱹ ᱟᱹᱰᱤ ᱵᱟᱝ ᱴᱷᱤᱠ ᱚᱰᱚᱠᱚᱜᱼᱟ᱾ ᱚᱱᱟᱛᱮ ᱤᱧᱟᱹᱜ ᱵᱟᱹᱫᱽ ᱨᱮᱱᱟᱜ ᱡᱟᱦᱟᱸ ᱪᱟᱥ ᱡᱚᱢᱤ ᱛᱤᱧ ᱢᱮᱱᱟᱜᱼᱟ, ᱪᱟᱥ ᱠᱟᱛᱮ ᱵᱮᱥ ᱴᱷᱤᱠ ᱵᱟᱭ ᱦᱩᱭᱩᱜᱼᱟ᱾ ᱮᱠ, ᱫᱩᱭ ᱨᱮ ᱤᱧ ᱡᱟᱦᱟᱸ ᱜᱟᱰᱟ ᱨᱤᱧ ᱩᱢᱩᱜ ᱠᱟᱱᱟ, ᱡᱟᱦᱟᱸ ᱟᱦᱟᱨ ᱨᱤᱧ ᱩᱢᱩᱜ ᱠᱟᱱᱟ, ᱚᱱᱟ ᱩᱢᱩᱜ ᱫᱟᱜ ᱛᱤᱧ ᱠᱷᱟᱨᱟᱯᱚᱜᱼᱟ᱾ ᱫᱩᱭ ᱨᱮ ᱤᱧ ᱡᱟᱦᱟᱸ ᱛᱤᱧ ᱵᱟᱲᱜᱮ ᱨᱮ ᱪᱟᱥ ᱮᱫ, ᱚᱱᱟ ᱪᱟᱥ ᱨᱮᱱᱟᱜ ᱛᱤᱧ ᱡᱟᱦᱟᱸ ᱵᱮᱸᱜᱟᱲ ᱵᱤᱞᱟᱹᱛᱤ ᱡᱟᱦᱟᱸ ᱜᱤᱧ ᱪᱟᱥ ᱮᱫ, ᱚᱱᱟ ᱵᱮᱸᱜᱟᱲ ᱵᱤᱞᱟᱹᱛᱤ ᱵᱮᱥ ᱴᱷᱤᱠ ᱪᱟᱥ ᱛᱤᱧ ᱵᱟᱭ ᱦᱩᱭᱩᱜᱼᱟ᱾ ᱡᱩᱫᱤ ᱦᱩᱭᱩᱜ ᱨᱮᱦᱚᱸ ᱡᱚᱢ ᱩᱯᱚᱡᱳᱜᱤ ᱵᱟᱭ ᱦᱩᱭᱩᱜᱼᱟ᱾ ᱚᱱᱟ ᱢᱮᱱᱛᱮ ᱛᱮᱦᱮᱧ ᱤᱧ ᱞᱮᱠᱟ ᱯᱟᱞᱮᱱ ᱟᱨ ᱡᱟᱦᱟᱸ ᱠᱚ ᱦᱮᱡ ᱟᱠᱟᱱᱟ, ᱩᱱᱠᱩ ᱦᱚᱸ ᱯᱟᱞᱮᱱ ᱚᱱᱠᱟ ᱜᱮ ᱩᱭᱦᱟᱹᱨ ᱠᱟᱛᱮ ᱠᱚ ᱦᱮᱡ ᱟᱠᱟᱱᱟ ᱡᱮ ᱨᱩᱝᱴᱟ ᱠᱳᱢᱯᱟᱱᱤ ᱱᱚᱰᱮ ᱟᱞᱚ ᱦᱩᱭᱩᱜ ᱢᱟ᱾ ᱟᱨ ᱦᱩᱭᱮᱱ ᱠᱷᱟᱱ ᱫᱚ ᱤᱧ ᱡᱟᱦᱟᱸ ᱞᱮᱠᱟᱛᱤᱧ ᱟᱴᱠᱟᱨᱮᱜ ᱱᱟᱦᱟᱜ ᱡᱮ ᱤᱧᱟᱹᱜ ᱪᱟᱥ ᱡᱚᱢᱤ ᱛᱤᱧ ᱵᱮᱥ ᱴᱷᱤᱠ ᱵᱟᱭ ᱦᱩᱭᱩᱜᱼᱟ, ᱤᱧᱟᱹᱜ ᱛᱤᱧ ᱩᱢᱩᱜ ᱫᱟᱜ ᱛᱤᱧ ᱠᱷᱟᱨᱟᱯᱚᱜᱼᱟ, ᱡᱚᱢ ᱧᱩ ᱫᱟᱜ ᱛᱤᱧ ᱠᱷᱟᱨᱟᱯᱚᱜᱼᱟ, ᱵᱟᱲᱜᱮ ᱨᱮ ᱫᱟᱨᱮ ᱫᱷᱤᱨᱤ ᱱᱟᱹᱲᱤ ᱡᱟᱦᱟᱸ ᱜᱮ ᱢᱮᱱᱟᱜ ᱡᱚᱛᱚ ᱛᱟᱞᱮ ᱠᱷᱟᱨᱟᱯᱚᱜᱼᱟ᱾ ᱚᱱᱠᱟ ᱯᱟᱞᱮ ᱠᱚ ᱩᱭᱦᱟᱹᱨ ᱟᱠᱟᱫ ᱩᱱᱠᱩ ᱦᱚᱸ ᱱᱟᱜ ᱚᱱᱟ ᱡᱟᱭᱜᱟ ᱠᱚ ᱥᱮᱴᱮᱨ ᱟᱠᱟᱱᱟ᱾ ᱛᱚ ᱡᱟᱦᱟᱸᱭ ᱜᱮ ᱛᱮᱦᱮᱧ ᱡᱚᱴᱟᱣ ᱠᱚᱧ ᱠᱩᱞᱤ ᱵᱟᱲᱟ ᱠᱮᱫ ᱠᱚᱣᱟ ᱪᱮᱫᱟᱜ ᱯᱮ ᱦᱮᱡ ᱟᱠᱟᱱᱟ, ᱵᱟᱝ ᱞᱟᱹᱭᱮᱫ ᱠᱚ ᱵᱟᱝ ᱟᱞᱮ ᱫᱚ ᱚᱱᱟ ᱨᱩᱝᱴᱟ ᱦᱟᱜ ᱫᱚ ᱵᱟᱭ ᱫᱚᱨᱠᱟᱨᱚᱜᱼᱟ, ᱡᱩᱫᱤ ᱦᱩᱭ ᱞᱮᱱᱠᱷᱟᱱ ᱟᱹᱰᱤᱜᱟᱱ ᱟᱱᱟᱴ ᱟᱢ ᱞᱮᱠᱟᱞᱮ ᱵᱩᱡᱷᱟᱹᱣᱟ, ᱟᱢ ᱡᱟᱦᱟᱸ ᱞᱮᱠᱟᱢ ᱟᱸᱴ ᱮᱢ ᱵᱩᱡᱷᱟᱹᱣᱮᱫᱼᱟ ᱚᱱᱠᱟ ᱟᱞᱮ ᱟᱸᱴ ᱞᱮ ᱵᱩᱡᱷᱟᱹᱣᱟ᱾ ᱱᱤᱛᱚᱜ ᱡᱟᱦᱟᱸ ᱞᱮᱠᱟ ᱨᱤᱞᱟᱹᱢᱟᱞᱟ ᱢᱮᱱᱟᱜ ᱞᱮᱭᱟ, ᱡᱩᱫᱤ ᱱᱚᱣᱟ ᱠᱳᱢᱯᱟᱱᱤ ᱱᱚᱰᱮ ᱦᱤᱡᱩᱜᱼᱟᱭ, ᱟᱡᱟᱜ ᱫᱷᱩᱝᱜᱤᱭᱟᱹ ᱛᱮ ᱟᱞᱮᱭᱟᱜ ᱥᱟᱦᱮᱫ ᱛᱮᱠᱚ ᱚᱵᱚᱥᱛᱟ ᱛᱟᱞᱮ, ᱥᱟᱦᱮᱫ ᱛᱮᱠᱚ ᱚᱵᱚᱥᱛᱟ᱾ ᱟᱞᱮ ᱦᱟᱯᱲᱟᱢ ᱠᱚ ᱡᱟᱦᱟᱸ ᱱᱤᱛᱚᱜ ᱠᱚ ᱵᱟᱧᱪᱟᱣ ᱟᱠᱟᱱᱟ, 100 ᱥᱟᱞ ᱠᱚ ᱵᱟᱧᱪᱟᱣ ᱟᱠᱟᱱᱟ, ᱩᱱᱠᱩ ᱦᱟᱯᱲᱟᱢ ᱠᱚ 100 ᱥᱟᱞ ᱠᱚ ᱵᱟᱧᱪᱟᱣ ᱟᱠᱟᱱᱟ, ᱚᱱᱟ ᱠᱷᱟᱹᱛᱤᱨ ᱡᱮ ᱱᱤᱛᱚᱜ ᱟᱠᱚᱣᱟᱜ ᱨᱤᱞᱟᱹᱢᱟᱞᱟ ᱫᱷᱟᱹᱨᱛᱤ ᱨᱮ ᱨᱤᱞᱟᱹᱢᱟᱞᱟ ᱱᱤᱨᱟᱹᱲ ᱯᱚᱨᱤᱵᱮᱥ ᱨᱮ ᱢᱮᱱᱟᱜ ᱠᱚᱣᱟ ᱢᱮᱱᱛᱮ 100 ᱥᱟᱞ ᱠᱚ ᱵᱟᱧᱪᱟᱣ ᱟᱠᱟᱱᱟ᱾ ᱛᱚ ᱟᱵᱚ ᱠᱚ ᱡᱩᱫᱤ ᱛᱮᱦᱮᱧ ᱱᱚᱰᱮ ᱦᱩᱭᱩᱜᱼᱟ, 100 ᱥᱟᱞ ᱵᱟᱧᱪᱟᱜ ᱫᱚ ᱪᱮᱫ, 10 ᱥᱟᱞ ᱵᱟᱧᱪᱟᱜ ᱞᱟᱹᱜᱤᱫ ᱫᱚ ᱠᱚ ᱢᱟᱱᱮ ᱥᱚᱝᱜᱷᱚᱨᱥᱚᱭᱟᱵᱚ, ᱢᱟᱱᱮ ᱥᱟᱥᱥᱚ ᱯᱨᱚᱠᱨᱤᱭᱟ, ᱥᱟᱥᱥᱚ ᱨᱳᱜᱽ ᱧᱟᱢ ᱵᱚᱱᱟ, ᱥᱚᱝᱜᱷᱚᱨᱥᱚᱭᱟᱵᱚ ᱚᱱᱟ ᱤᱫᱤ ᱠᱟᱛᱮ᱾ ᱛᱚ ᱚᱱᱟ ᱢᱮᱱᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱟᱯᱮ ᱢᱤᱰᱤᱭᱟ ᱵᱟᱞᱟ ᱴᱷᱮᱱ ᱱᱮᱦᱚᱨ ᱛᱟᱦᱮᱱ ᱠᱟᱱᱟ ᱡᱮ ᱚᱱᱠᱟ ᱯᱟᱥᱱᱟᱣ ᱯᱮ ᱡᱮᱢᱚᱱ ᱡᱮ ᱨᱩᱝᱴᱟ ᱠᱳᱢᱯᱟᱱᱤ ᱱᱚᱣᱟ ᱡᱟᱭᱜᱟ ᱛᱮ ᱟᱞᱚ ᱦᱤᱡᱩᱜ ᱢᱟ᱾ ᱟᱨ ᱛᱮᱦᱮᱧ ᱡᱟᱦᱟᱸ ᱟᱡ ᱰᱮᱴ ᱮ ᱮᱢ ᱞᱟᱜᱼᱟ, ᱟᱞᱮ ᱩᱱᱟᱹᱜ ᱫᱟᱢᱟᱱ ᱚᱠᱛᱚ ᱮᱢ ᱠᱟᱛᱮ ᱛᱮᱦᱮᱧ ᱟᱞᱮ ᱡᱚᱛᱚ ᱨᱮᱸᱜᱮᱡ ᱚᱨᱮᱡ ᱢᱮᱱᱟᱜ ᱞᱮᱭᱟ, ᱡᱚᱛᱚ ᱛᱮᱦᱮᱧ ᱦᱟᱹᱡᱨᱤ ᱠᱟᱹᱢᱤ ᱦᱚᱲ ᱢᱮᱱᱟᱜ ᱞᱮᱭᱟ, ᱟᱞᱮ ᱡᱮ ᱡᱟᱦᱟᱨᱟᱜ ᱪᱟᱥᱵᱟᱥ ᱛᱮ ᱢᱮᱱᱟᱜ ᱜᱮᱭᱟ, ᱡᱮ ᱡᱟᱦᱟᱨ ᱞᱮ ᱠᱟᱹᱢᱤ ᱠᱟᱱᱟ, ᱟᱞᱮᱭᱟᱜ ᱵᱟᱹᱫᱽ ᱨᱮ ᱚᱛ ᱦᱟᱥᱟ ᱢᱮᱱᱟᱜ ᱛᱩᱞᱩᱡ ᱞᱮ ᱠᱟᱹᱢᱤ ᱠᱟᱱ ᱜᱮᱭᱟ, ᱚᱱᱟ ᱵᱟᱹᱫᱽ ᱦᱟᱥᱟ ᱠᱟᱹᱢᱤ ᱵᱟᱹᱜᱤ ᱠᱟᱛᱮ ᱞᱮ ᱦᱮᱡ ᱟᱠᱟᱱᱟ᱾ ᱟᱞᱮᱭᱟᱜ ᱚᱱᱟ ᱫᱟᱢᱟᱱ ᱥᱚᱢᱚᱭ ᱩᱱᱤ ᱢᱮᱛᱟᱭ ᱵᱤᱱ, ᱫᱟᱢᱟᱱ ᱥᱚᱢᱚᱭ ᱡᱟᱦᱟᱸ ᱟᱞᱮᱭᱟᱜ ᱟᱫ ᱮᱱᱟ ᱛᱟᱞᱮ, ᱡᱟᱦᱟᱸ ᱟᱞᱮ ᱵᱚᱨᱵᱟᱫ ᱮᱱᱟ ᱛᱟᱞᱮ, ᱛᱮᱦᱮᱧ ᱡᱟᱦᱟᱸ ᱢᱚᱛᱟᱢᱚᱛ ᱨᱮᱱᱟᱜ ᱴᱟᱭᱤᱢ ᱡᱟᱦᱟᱸ ᱞᱮ ᱮᱢ ᱞᱮᱫᱟ, ᱵᱚᱨᱵᱟᱫ ᱮᱱᱟ ᱛᱟᱞᱮ, ᱚᱱᱟ ᱟᱡ ᱯᱮᱨᱮᱡ ᱢᱟ ᱛᱟᱞᱮ᱾ ᱯᱨᱚᱫᱩᱥᱚᱱ ᱵᱳᱨᱰ ᱴᱷᱮᱱ ᱚᱱᱟ ᱱᱮᱦᱚᱨ ᱛᱟᱦᱮᱱ ᱠᱟᱱᱟ, ᱛᱮᱦᱮᱧ ᱟᱞᱮ ᱡᱟᱦᱟᱸ ᱟᱢ ᱠᱷᱟᱹᱛᱤᱨ ᱞᱮ ᱦᱮᱡ ᱟᱠᱟᱱᱟ, ᱩᱱᱟᱹᱜ ᱟᱞᱮᱭᱟᱜ ᱢᱩᱞᱞᱚᱵᱟᱱ ᱥᱚᱢᱚᱭ ᱞᱮ ᱮᱢ ᱦᱮᱡ, ᱢᱩᱞᱞᱚᱵᱟᱱ ᱥᱚᱢᱚᱭ ᱮᱢ ᱠᱟᱛᱮ ᱦᱮᱡ ᱟᱠᱟᱱᱟ, ᱢᱚᱛᱟᱢᱚᱛ ᱮᱢ ᱞᱮ ᱦᱮᱡ ᱟᱠᱟᱱᱟ᱾ ᱟᱞᱮ ᱚᱱᱟ ᱵᱟᱝᱞᱮ ᱮᱢ ᱫᱟᱲᱮᱭᱟᱫᱟ᱾ ᱟᱞᱮ ᱛᱮᱦᱮᱧ ᱡᱟᱦᱟᱸ ᱥᱚᱢᱚᱭ ᱞᱮ ᱵᱤᱛᱟᱹᱣ ᱟᱠᱟᱫ, ᱥᱚᱢᱚᱭ ᱞᱮ ᱠᱷᱮᱢᱟᱣ ᱟᱠᱟᱫ, ᱚᱱᱟ ᱟᱞᱮ ᱯᱮᱨᱮᱡ ᱞᱟᱹᱜᱤᱫ ᱛᱮ ᱟᱢ ᱴᱷᱮᱱ ᱱᱮᱦᱚᱨ ᱞᱮ ᱛᱟᱦᱮᱸ ᱠᱟᱱᱟ᱾ ᱪᱮᱫ ᱞᱮᱠᱟᱢ ᱯᱮᱨᱮᱡᱟ ᱟᱢ ᱚᱱᱟ ᱵᱩᱡᱷᱟᱹᱣ, ᱵᱟᱠᱷᱟᱱ ᱟᱢᱟᱜ ᱛᱮ ᱟᱞᱮ ᱮᱠᱥᱚᱱ ᱞᱮ ᱦᱟᱛᱟᱣᱟ ᱢᱮᱱᱛᱮ ᱟᱞᱮ ᱥᱟᱱᱟᱢ ᱠᱚᱴᱷᱮᱱ ᱞᱮ ᱱᱮᱦᱚᱨᱚᱜ ᱠᱟᱱᱟ᱾ ᱥᱟᱱᱟᱢ ᱠᱚ ᱟᱞᱮ ᱚᱱᱟ ᱪᱮᱛᱟᱱ ᱨᱮ ᱮᱠᱥᱚᱱ ᱞᱮ ᱦᱟᱛᱟᱣᱟ ᱢᱮᱱᱛᱮ ᱞᱮ ᱢᱮᱱᱮᱫᱼᱟ᱾